ᱦᱮᱞᱳ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ ᱤᱧᱟᱹᱜ ᱪᱮᱱᱮᱞ ᱨᱮ᱾ ᱟᱨ ᱱᱚᱜᱼᱚᱭ ᱯᱮ ᱧᱮᱞ ᱮᱫᱟ, ᱱᱚᱜᱼᱚᱭ ᱥᱤᱭᱳᱜ ᱤᱧ ᱦᱮᱡ ᱠᱟᱱᱟ ᱛᱮᱦᱮᱧ ᱫᱚ᱾ ᱟᱨ ᱱᱚᱜᱼᱚᱭ ᱤᱧ ᱥᱤ ᱞᱟᱹᱜᱤᱫ ᱟᱨᱠᱤ᱾ ᱦᱮᱸ, ᱛᱮᱦᱮᱧ ᱫᱚ ᱨᱚᱦᱚᱭ ᱦᱩᱭᱩᱜᱼᱟ, ᱞᱚᱥᱚᱫ ᱦᱩᱭᱩᱜ ᱞᱟᱹᱜᱤᱫ᱾ ᱟᱫᱚ ᱱᱚᱜᱼᱚᱭ ᱤᱧ ᱞᱚᱥᱚᱫ ᱫᱟ ᱤᱧ ᱫᱚ᱾ ᱟᱨ ᱥᱤᱜ ᱠᱟᱱᱟ ᱟᱹᱰᱤ ᱪᱮᱦᱨᱟ᱾ ᱟᱨ ᱱᱚᱜᱼᱚᱭ ᱧᱮᱞᱤᱧ ᱠᱟᱱᱟ ᱯᱮ, ᱤᱧ ᱫᱩᱧ ᱥᱤᱭᱮᱫᱟ᱾ ᱠᱟᱨᱚᱱ ᱚᱸᱰᱮ ᱡᱟ ᱴᱨᱟᱠᱴᱟᱨ ᱥᱟᱰᱮ ᱠᱟᱱᱟ, ᱚᱱᱟᱛᱮ ᱯᱚᱨᱮᱛᱮ ᱵᱷᱚᱭᱮᱥ ᱤᱧ ᱮᱢ ᱠᱟᱣᱫᱟ, ᱟᱨ ᱨᱚᱲ ᱵᱟᱝ ᱟᱸᱡᱚᱢᱚᱜ ᱠᱟᱱᱟ, ᱦᱮᱸ ᱥᱮ᱾ ᱟᱨ ᱱᱚᱜᱼᱚᱭ ᱠᱮᱢᱮᱨᱟᱢᱮᱱ ᱫᱚ ᱵᱟᱵᱟᱧ ᱠᱮᱢᱮᱨᱟᱢᱮᱱ ᱠᱮᱫᱮᱭᱟ᱾ ᱟᱥᱚᱞᱮ ᱤᱧ ᱥᱤ ᱠᱟᱹᱫᱟᱹᱧ, ᱤᱧᱨᱮᱱ ᱠᱮᱢᱮᱨᱟᱢᱮᱱ ᱵᱟᱝ ᱠᱚ ᱛᱟᱦᱮᱸ ᱞᱮᱱᱟ ᱡᱮ ᱠᱮᱢᱮᱨᱟᱧ ᱟᱠᱚ, ᱴᱷᱤᱠ ᱟᱪᱷᱮ᱾ ᱡᱚᱛᱚ ᱦᱚᱲ ᱜᱮ ᱠᱟᱹᱢᱤ ᱨᱮ ᱵᱮᱥᱛᱚ ᱥᱮ, ᱚᱱᱟ ᱠᱷᱟᱹᱛᱤᱨ ᱛᱮ᱾ ᱟᱨ ᱱᱚᱜᱼᱚᱭ ᱠᱟᱹᱢᱤ ᱪᱟᱞᱟᱜ ᱠᱟᱱᱟ᱾ ᱟᱨ ᱚᱱᱮ ᱦᱟᱱᱟ ᱫᱷᱟᱨᱮ, ᱛᱟᱭᱚᱢ ᱫᱷᱟᱨᱮ ᱯᱮ ᱧᱮᱞ ᱮᱫᱟ, ᱚᱱᱟ ᱫᱚ ᱦᱩᱭᱩᱜ ᱠᱟᱱᱟ ᱛᱚᱞᱟ ᱠᱷᱮᱛ᱾ ᱟᱨ ᱱᱚᱜᱼᱚᱭ ᱫᱷᱩᱨᱟᱹᱣ ᱠᱟᱹᱱᱟᱹᱧ, ᱟᱹᱰᱤ ᱡᱳᱨ ᱜᱟᱹᱲᱤᱧ ᱞᱟᱜᱟᱭᱮᱫᱟ᱾ ᱱᱚᱜᱼᱚᱭ ᱟᱥᱚᱞᱮ ᱱᱚᱣᱟ ᱫᱚ ᱦᱩᱭᱩᱜ ᱠᱟᱱᱟ, ᱤᱭᱟᱹ ᱛᱮ ᱪᱟᱞᱟᱜ ᱠᱟᱱᱟ, 2 ᱱᱚᱢᱵᱚᱨ ᱛᱮ ᱪᱟᱞᱟᱜ ᱠᱟᱱᱟ᱾ ᱟᱨ ᱞᱚᱥᱚᱫ ᱦᱟᱥᱟ ᱛᱚ, ᱞᱚᱥᱚᱫ ᱦᱟᱥᱟ ᱨᱮᱫᱚ ᱮᱢᱱᱤ ᱡᱩᱫᱤ ᱠᱟᱹᱴᱤᱡ ᱱᱚᱝᱠᱟ ᱤᱭᱟᱹ ᱛᱟᱦᱮᱱᱟ, ᱫᱟᱜ ᱛᱟᱦᱮᱱᱟ, ᱢᱚᱴᱟᱢᱩᱴᱤ 2 ᱱᱚᱢᱵᱚᱨ ᱛᱮᱦᱚᱸ ᱪᱟᱞᱟᱜᱼᱟ᱾ ᱦᱮᱸ, ᱟᱨ ᱯᱳᱭᱞᱳ ᱫᱚ 1 ᱱᱚᱢᱵᱚᱨ ᱛᱮ ᱪᱟᱞᱟᱣ ᱦᱩᱭᱩᱜᱼᱟ ᱱᱚᱣᱟ ᱜᱟᱹᱰᱤ ᱫᱚ᱾ ᱟᱨ ᱱᱚᱜᱼᱚᱭ ᱯᱮ ᱧᱮᱞ ᱮᱫᱟ, ᱞᱚᱥᱚᱫ ᱫᱚ ᱵᱷᱟᱜᱮ ᱜᱮ ᱞᱚᱥᱚᱫᱚᱜ ᱠᱟᱱᱟ ᱢᱚᱴᱟᱢᱩᱴᱤ᱾ ᱟᱨ ᱫᱷᱟᱨᱮ ᱛᱮ ᱡᱚᱠᱷᱚᱱ ᱪᱟᱞᱟᱜ ᱦᱩᱭᱩᱜᱼᱟ, ᱩᱱᱫᱚ ᱠᱟᱹᱴᱤᱡ ᱟᱥᱛᱮ ᱟᱥᱛᱮ ᱧᱚᱜ ᱛᱮ᱾ ᱱᱚᱣᱟᱴᱟᱜ ᱫᱚ ᱯᱨᱟᱭ ᱥᱤ ᱥᱟᱹᱛ ᱦᱤᱡᱩᱜ ᱦᱩᱭᱩᱜ ᱠᱟᱱᱟ᱾ ᱟᱨ ᱮᱨᱯᱚᱨᱮ ᱱᱤᱛᱚᱜ ᱫᱚ ᱞᱟᱛᱟᱨᱟᱜ ᱥᱤ ᱦᱩᱭᱩᱜᱼᱟ᱾ ᱦᱮᱸ, ᱡᱩᱫᱤ ᱢᱟᱨᱟᱝ ᱠᱷᱮᱛ ᱦᱩᱭᱩᱜᱼᱟ, ᱛᱟᱦᱚᱞᱮ ᱠᱤᱱᱛᱩ ᱟᱹᱰᱤ ᱪᱮᱦᱨᱟ ᱥᱩᱵᱤᱫᱷᱟ ᱜᱮᱭᱟ᱾ ᱩᱱᱠᱩ ᱠᱟᱹᱴᱤᱡ ᱠᱟᱹᱴᱤᱡ ᱠᱷᱮᱛ ᱫᱚ ᱠᱟᱹᱴᱤᱡ ᱤᱭᱟᱹ ᱦᱩᱭᱩᱜᱼᱟ, ᱥᱚᱵ ᱥᱚᱢᱚᱭ ᱵᱟᱨ ᱛᱤ ᱛᱮ ᱥᱟᱵ ᱠᱟᱜ ᱦᱩᱭᱩᱜᱼᱟ ᱦᱩᱰᱤᱧ ᱠᱷᱮᱛ ᱫᱚ᱾ ᱟᱨ ᱥᱮᱬᱟ ᱠᱷᱮᱛ ᱫᱚ ᱞᱚᱠ ᱥᱤᱥᱴᱮᱢ ᱢᱮᱱᱟᱜᱼᱟ, ᱡᱩᱫᱤ ᱮᱠᱥᱮᱞᱮᱴᱟᱨ ᱞᱚᱠ ᱠᱟᱛᱮ ᱟᱲᱟᱜ ᱜᱚᱫ ᱠᱟᱜᱼᱟ, ᱛᱟᱦᱚᱞᱮ ᱟᱡ ᱛᱮᱜᱮ ᱪᱟᱞᱟᱜᱼᱟ, ᱚᱱᱟ ᱫᱚ ᱞᱚᱠ ᱜᱮ ᱛᱟᱦᱮᱱᱟ᱾ ᱦᱮᱸ, ᱟᱫᱚ ᱛᱤᱱᱟᱹᱜ ᱮᱢ ᱛᱟᱲᱟᱢᱟ, ᱛᱟᱲᱟᱢ ᱞᱟᱸᱜᱟ ᱜᱷᱟᱸᱡᱮᱲᱚᱜ ᱟᱢ ᱱᱚᱝᱠᱟ ᱫᱚ᱾ ᱦᱮᱸ, ᱫᱚᱢᱮ ᱛᱟᱲᱟᱢ ᱦᱩᱭᱩᱜᱼᱟ, ᱟᱨ ᱞᱚᱥᱚᱫ ᱨᱮ ᱛᱟᱲᱟᱢ ᱛᱚ ᱫᱚᱢᱮ ᱥᱯᱤᱰ ᱵᱟᱝ ᱦᱩᱭᱩᱜ ᱠᱟᱱᱟ᱾ ᱟᱨ ᱱᱚᱜᱼᱚᱭ ᱱᱤᱭᱟᱹ ᱫᱷᱟᱣ ᱠᱷᱟᱱ ᱜᱮ ᱱᱚᱣᱟ ᱫᱚ ᱥᱟᱹᱛ ᱮᱱᱟ᱾ ᱛᱟᱨᱯᱚᱨᱮ ᱟᱫᱚ ᱦᱟᱱᱟ ᱞᱟᱛᱟᱨ ᱨᱮ ᱮᱠᱷᱚᱱᱳ ᱯᱮᱭᱟ ᱵᱟᱹᱠᱤ ᱢᱮᱱᱟᱜ ᱜᱮᱭᱟ᱾ ᱟᱨ ᱱᱚᱰᱮ ᱨᱚᱦᱚᱭ ᱞᱮᱠᱷᱟᱱ ᱜᱮ ᱢᱚᱴᱟᱢᱩᱴᱤ ᱡᱟᱦᱟᱸ ᱠᱚ ᱫᱟᱜ ᱢᱮᱱᱟᱜᱼᱟ, ᱚᱱᱟ ᱠᱚᱫᱚ ᱦᱩᱭ ᱠᱟᱱᱟ᱾ ᱟᱫᱚ ᱚᱲᱟᱜ ᱥᱩᱨ ᱨᱮ, ᱱᱚᱣᱟ ᱠᱚᱫᱚ ᱟᱹᱰᱤ ᱥᱟᱺᱜᱤᱧ ᱨᱮ ᱠᱷᱮᱛ ᱛᱟᱞᱮ᱾ ᱢᱚᱴᱟᱢᱩᱴᱤ 2 ᱠᱤᱞᱳᱢᱤᱴᱟᱨ, ᱚᱲᱟᱜ ᱠᱷᱚᱱᱟᱜ 2 ᱠᱤᱞᱳᱢᱤᱴᱟᱨ ᱥᱟᱺᱜᱤᱧ ᱨᱮ᱾ ᱟᱨ ᱱᱚᱜᱼᱚᱭ ᱱᱚᱣᱟᱴᱟᱜ ᱱᱤᱭᱟᱹ ᱫᱷᱟᱣ ᱤᱧ ᱟᱹᱪᱩᱨ ᱞᱮᱠᱷᱟᱱ ᱜᱮ ᱦᱩᱭᱱᱟ᱾ ᱟᱨ ᱱᱤᱛᱚᱜ ᱫᱚ ᱚᱱᱟ ᱞᱟᱛᱟᱨᱟᱜ ᱤᱧ ᱤᱫᱤᱭᱟ᱾ ᱳᱭ ᱢᱚᱴᱟᱢᱩᱴᱤ ᱥᱤ ᱠᱷᱮᱛ ᱨᱮᱫᱚ ᱢᱤᱫᱴᱟᱝ ᱢᱤᱫᱴᱟᱝ ᱡᱟ ᱱᱚᱜᱼᱚ ᱱᱚᱝᱠᱟᱱᱟᱜ ᱤᱭᱟᱹ ᱨᱮ ᱳᱭ 5-7 ᱢᱤᱱᱤᱴ ᱠᱟᱛᱮ ᱦᱚᱭᱛᱳ ᱴᱟᱭᱤᱢ ᱞᱟᱜᱟᱜᱼᱟ, 10 ᱢᱤᱱᱤᱴ ᱠᱟᱛᱮ᱾ ᱡᱩᱫᱤ ᱡᱮᱞᱮᱧ ᱠᱷᱮᱛ ᱦᱩᱭᱩᱜᱼᱟ, ᱛᱟᱦᱚᱞᱮ ᱞᱚᱜᱚᱱ ᱦᱩᱭᱩᱜᱼᱟ, ᱟᱨ ᱠᱟᱹᱴᱤᱡ ᱠᱷᱮᱛ ᱠᱷᱟᱱ ᱫᱚ ᱟᱨ ᱩᱱᱟᱹᱜ ᱨᱟᱹᱜᱤ ᱪᱟᱞᱟᱣ ᱵᱟᱝ ᱜᱟᱱᱚᱜᱼᱟ, ᱟᱥᱛᱮ ᱟᱥᱛᱮ ᱪᱟᱞᱟᱣ ᱦᱩᱭᱩᱜᱼᱟ᱾ ᱦᱮᱸ, ᱡᱮᱢᱚᱱ ᱱᱚᱣᱟ ᱫᱚ ᱦᱩᱭᱱᱟ, ᱟᱫᱚ ᱱᱤᱛᱚᱜ ᱫᱚ ᱞᱟᱛᱟᱨᱟᱜ ᱨᱮ ᱦᱟᱸᱜ ᱤᱧ ᱟᱬᱜᱚᱭᱟ᱾ ᱚᱱᱟ ᱞᱟᱛᱟᱨᱟᱜ ᱟᱬᱜᱚ ᱦᱩᱭᱱᱟ᱾ ᱱᱚᱜᱼᱚᱭ ᱚᱱᱟ ᱞᱟᱛᱟᱨᱟᱜ ᱢᱚᱴᱟᱢᱩᱴᱤ ᱵᱷᱟᱹᱜᱤ ᱜᱮᱭᱟ, ᱵᱷᱟᱹᱜᱤ ᱫᱚ ᱟᱨᱟᱢ ᱜᱮᱭᱟ, ᱢᱟᱱᱮ ᱰᱟᱝᱨᱤ ᱠᱟᱰᱟ ᱠᱚ ᱠᱷᱚᱱᱟᱜ ᱫᱚ᱾ ᱟᱨ ᱮᱢᱱᱤ ᱰᱟᱝᱨᱤ ᱠᱟᱰᱟ ᱫᱚ ᱟᱹᱪᱩᱨ ᱦᱩᱭᱩᱜᱼᱟ, ᱟᱹᱛᱤᱧ ᱦᱩᱭᱩᱜᱼᱟ, ᱱᱚᱣᱟ ᱫᱚ ᱥᱩᱱᱩᱢ ᱠᱷᱟᱹᱲᱟᱜ ᱦᱩᱭᱩᱜᱼᱟ, ᱮᱠᱤ ᱜᱮᱭᱟ ᱵᱮᱯᱟᱨ ᱫᱚ, ᱠᱤᱱᱛᱩ ᱳᱭ ᱜᱩᱯᱤ ᱵᱟᱝ ᱦᱩᱭᱩᱜᱼᱟ, ᱤᱱᱟᱹᱜᱮ ᱥᱩᱵᱤᱫᱷᱟ, ᱵᱟᱠᱷᱟᱱ ᱫᱚ ᱥᱮᱨᱚᱠᱚᱢ ᱠᱤᱪᱷᱩ ᱥᱩᱵᱤᱫᱷᱟ ᱫᱚ ᱵᱟᱹᱱᱩᱜᱼᱟ᱾ ᱦᱮᱸ, ᱟᱨ ᱚᱱᱟ ᱴᱟᱭᱤᱢ ᱨᱮ ᱧᱟᱢᱚᱜᱼᱟ᱾ ᱱᱮᱛᱟᱨ ᱴᱨᱟᱠᱴᱟᱨ ᱠᱚ ᱴᱟᱭᱤᱢ ᱨᱮ ᱵᱟᱝ ᱧᱟᱯᱟᱢ ᱠᱟᱱᱟ, ᱡᱮ ᱴᱨᱟᱠᱴᱟᱨ ᱠᱚ ᱞᱚᱜᱚᱱ ᱞᱚᱜᱚᱱ ᱧᱟᱯᱟᱢ ᱞᱮᱱᱠᱷᱟᱱ ᱵᱷᱟᱜᱤᱜᱼᱟ, ᱴᱟᱭᱤᱢ ᱨᱮ ᱥᱤᱜᱼᱟ᱾ ᱟᱨ ᱱᱚᱰᱮ ᱫᱟᱜ ᱯᱷᱩᱲ ᱦᱩᱭ ᱞᱮᱱᱟ, ᱱᱚᱜᱼᱚᱭ ᱠᱚᱧ ᱟᱲᱮ ᱟᱲᱮ ᱠᱟᱜ ᱠᱟᱱᱟ᱾ ᱠᱟᱹᱴᱤᱡ ᱫᱟᱜ ᱛᱟᱦᱮᱸ ᱞᱮᱱᱠᱷᱟᱱ ᱵᱷᱟᱜᱤ ᱟᱨᱠᱤ, ᱵᱷᱟᱜᱤ ᱞᱚᱥᱚᱫᱚᱜᱼᱟ, ᱢᱟᱱᱮ ᱫᱚᱢᱮ ᱵᱮᱥᱤ ᱫᱚ ᱵᱟᱝ, ᱤᱱᱠᱟᱹ ᱦᱟᱞᱠᱟ ᱦᱟᱞᱠᱟ ᱢᱟᱱᱮ ᱞᱚᱥᱚᱫᱚᱜ ᱠᱟᱱᱟ᱾ ᱯᱟᱠᱷᱱᱟ ᱠᱚᱨᱟᱣ ᱛᱟᱦᱮᱸ ᱞᱮᱱᱟ, ᱵᱟᱨ ᱫᱷᱟᱣ ᱥᱤ ᱛᱟᱦᱮᱸ ᱞᱮᱱᱟ, ᱟᱨ ᱱᱤᱭᱟᱹ ᱯᱮ ᱫᱷᱟᱣ ᱥᱤ ᱦᱩᱭᱩᱜ ᱠᱟᱱᱟ᱾ ᱢᱟᱱᱮ ᱞᱟᱦᱟᱛᱮ ᱢᱤᱫ ᱫᱷᱟᱣ ᱥᱤ ᱛᱟᱦᱮᱸ ᱞᱮᱱᱟ, ᱛᱟᱞᱟᱨᱮ ᱢᱤᱫ ᱫᱷᱟᱣ ᱥᱤ, ᱟᱨ ᱱᱚᱜᱼᱚᱭ ᱛᱮᱦᱮᱧ ᱢᱤᱫ ᱫᱷᱟᱣ ᱥᱤ ᱦᱩᱭᱩᱜ ᱠᱟᱱᱟ᱾ ᱟᱨ ᱚᱱᱟ ᱪᱟᱨᱟ ᱠᱚ ᱟᱹᱣᱨᱤ ᱦᱟᱨᱟᱜᱼᱟ, ᱚᱱᱟ ᱦᱚᱛᱮᱡ ᱛᱮ ᱫᱮᱨᱤ, ᱵᱟᱠᱷᱟᱱ ᱫᱚ ᱠᱤᱪᱷᱩ ᱫᱤᱱ ᱞᱟᱦᱟ ᱨᱮᱜᱮ ᱪᱟᱵᱟ ᱦᱩᱭ ᱠᱚᱜᱼᱟ᱾ ᱱᱮᱥ ᱫᱚ ᱪᱟᱨᱟ ᱜᱮ ᱜᱤᱰᱤ ᱵᱟᱝ ᱜᱤᱰᱤ ᱫᱟᱲᱮ ᱦᱩᱭ ᱠᱟᱱᱟ ᱞᱚᱜᱚᱱ ᱫᱟᱜ ᱠᱷᱟᱹᱛᱤᱨ ᱛᱮ᱾ ᱟᱨ ᱢᱚᱴᱟᱢᱩᱴᱤ ᱱᱚᱝᱠᱟ ᱞᱚᱥᱚᱫ ᱟᱨᱠᱤ, ᱮᱢᱱᱤ ᱡᱩᱫᱤ ᱯᱟᱠᱷᱱᱟ ᱮᱢ ᱛᱟᱦᱮᱱᱟ, ᱛᱟᱦᱚᱞᱮ 5 ᱢᱤᱱᱤᱴ ᱜᱟᱱ ᱱᱚᱝᱠᱟᱱᱟᱜ ᱠᱷᱮᱛ ᱫᱚ, 5 ᱢᱤᱱᱤᱴ, ᱦᱮᱸ, 5 ᱢᱤᱱᱤᱴ ᱦᱚᱸ ᱵᱟᱝ ᱞᱟᱜᱟᱜᱼᱟ᱾ ᱟᱫᱚ ᱚᱱᱟ ᱤᱫᱤ ᱟᱹᱜᱩ ᱥᱚᱢᱚᱭ ᱞᱟᱜᱟᱜᱼᱟ, ᱡᱩᱫᱤ ᱥᱟᱺᱜᱤᱧ ᱨᱮ ᱠᱷᱮᱛ ᱦᱩᱭᱩᱜᱼᱟ᱾ ᱟᱞᱮᱭᱟᱜ ᱠᱷᱮᱛ ᱤᱫᱤ ᱜᱮ ᱢᱚᱴᱟᱢᱩᱴᱤ 1 ᱜᱷᱚᱱᱴᱟ ᱥᱚᱢᱚᱭ ᱦᱟᱛᱟᱣᱟᱭ᱾ ᱦᱮᱸ, ᱟᱫᱚ ᱠᱮᱡᱤᱭᱮᱞ ᱥᱚᱢᱮᱛ ᱴᱟᱭᱟᱨ ᱞᱟᱜᱟᱣ ᱜᱟᱱᱚᱜᱼᱟ, ᱚᱱᱟ ᱥᱩᱵᱤᱫᱷᱟ ᱢᱮᱱᱟᱜᱼᱟ᱾ ᱦᱮᱸ, ᱴᱟᱭᱟᱨ ᱥᱟᱶᱛᱮ ᱠᱮᱡᱤᱭᱮᱞ ᱥᱮᱬᱟ ᱴᱨᱟᱠᱴᱟᱨ ᱞᱮᱠᱟᱜᱮ᱾ ᱟᱫᱚ ᱫᱮᱡᱚᱜ ᱵᱟᱝ ᱜᱟᱱᱚᱜᱼᱟ ᱤᱱᱟᱹᱜᱮ᱾ ᱱᱚᱜᱼᱚᱭ ᱱᱤᱭᱟᱹᱴᱟᱜ ᱦᱚᱸ ᱯᱨᱟᱭ ᱦᱩᱭ ᱥᱟᱹᱛ ᱮᱱᱟ᱾ ᱟᱨ ᱱᱤᱭᱟᱹ ᱦᱩᱭ ᱞᱮᱱᱠᱷᱟᱱ ᱜᱮ ᱦᱟᱱᱟ ᱞᱟᱛᱟᱨ ᱨᱮᱱᱟᱜ ᱢᱤᱫᱴᱟᱝ ᱵᱟᱹᱠᱤ ᱢᱮᱱᱟᱜᱼᱟ᱾ ᱟᱨ ᱱᱚᱜᱼᱚ ᱱᱚᱰᱮ, ᱚᱸᱰᱮ ᱛᱚᱞᱟ ᱠᱷᱮᱛ ᱪᱮᱛᱟᱱ ᱨᱮᱱᱟᱜ ᱢᱤᱫᱴᱟᱝ ᱵᱟᱹᱠᱤ ᱢᱮᱱᱟᱜᱼᱟ᱾ ᱤᱱᱟᱹᱜᱮ᱾ ᱟᱫᱚ ᱱᱚᱜᱼᱚᱭ ᱯᱨᱟᱭ ᱦᱩᱭ ᱥᱮᱴᱮᱨ ᱮᱱᱟ ᱱᱚᱣᱟ ᱫᱚ᱾ ᱱᱚᱣᱟ ᱫᱚ ᱦᱩᱭᱩᱜ ᱠᱟᱱᱟ 32 ᱯᱷᱟᱞ ᱨᱮᱭᱟᱜ ᱠᱟᱱᱟ᱾ 32 ᱯᱷᱟᱞ ᱢᱟᱱᱮ, ᱦᱮᱸ, 32 ᱯᱷᱟᱞ᱾ ᱢᱚᱴᱟᱢᱩᱴᱤ 3 ᱯᱷᱩᱴ, 3.5 ᱯᱷᱩᱴ, ᱦᱮᱸ, ᱚᱱᱠᱟ ᱜᱮ᱾ 3.5 ᱯᱷᱩᱴ ᱡᱩᱫᱤ ᱠᱮᱡᱤᱭᱮᱞ ᱞᱟᱜᱟᱣ ᱛᱟᱦᱮᱱᱟ ᱱᱚᱣᱟ ᱥᱟᱶᱛᱮ, ᱛᱟᱦᱚᱞᱮ ᱢᱚᱴᱟᱢᱩᱴᱤ 4, 4.5, 5 ᱯᱷᱩᱴ ᱦᱩᱭᱩᱜᱼᱟ ᱚᱥᱟᱨ᱾ ᱟᱫᱚ ᱠᱮᱡᱤᱭᱮᱞ ᱫᱚ ᱵᱟᱝ ᱞᱟᱜᱟᱜ ᱠᱟᱱᱟ, ᱱᱚᱝᱠᱟ ᱡᱟ ᱤᱭᱟᱹ ᱢᱮᱱᱟᱜ ᱡᱟᱭᱜᱟ, ᱟᱞᱮ ᱫᱚ ᱵᱟᱹᱫᱽ ᱡᱟᱭᱜᱟ ᱛᱚ, ᱟᱞᱮ ᱥᱮᱫ ᱫᱚ ᱫᱷᱤᱨᱤ ᱦᱟᱥᱟ᱾ ᱚᱱᱟ ᱠᱷᱟᱹᱛᱤᱨ ᱛᱮ᱾ ᱦᱮᱸ, KGL ᱫᱚ ᱵᱟᱠᱷᱟᱱ ᱡᱟᱦᱟᱸ ᱨᱮ ᱫᱩᱠᱷᱤ ᱦᱟᱥᱟ ᱨᱮ KGL ᱞᱟᱜᱟᱜᱼᱟ, ᱵᱟᱠᱷᱟᱱ ᱫᱚ KGL ᱫᱚ ᱵᱟᱝ ᱞᱟᱜᱟᱜᱼᱟ᱾ ᱦᱮᱸ, ᱥᱩᱫᱷᱩ ᱯᱷᱟᱞ ᱛᱮᱜᱮ ᱪᱟᱞᱟᱜᱼᱟ᱾ ᱟᱫᱚ ᱱᱚᱜᱼᱚᱭ ᱥᱩᱫᱷᱩ ᱯᱷᱟᱞ ᱛᱮᱜᱮᱧ ᱞᱟᱜᱟᱭᱮᱫᱟ᱾ ᱥᱩᱫᱷᱩ ᱯᱷᱟᱞ ᱛᱮᱜᱮᱧ ᱞᱟᱜᱟᱭᱮᱫᱟ᱾ ᱱᱚᱜᱼᱚᱭ ᱱᱚᱣᱟᱴᱟᱜ ᱫᱚ ᱦᱩᱭᱱᱟ, ᱟᱨ ᱱᱤᱛᱚᱜ ᱫᱚ ᱚᱱᱟ ᱞᱟᱛᱟᱨ ᱨᱮᱱᱟᱜ ᱤᱧ ᱥᱤᱭᱟ᱾ ᱱᱚᱜᱼᱚᱭ ᱥᱤ ᱞᱮᱠᱷᱟᱱ ᱜᱮ ᱦᱟᱸᱜ ᱠᱷᱟᱱ ᱦᱩᱭᱩᱜᱼᱟ᱾ ᱠᱟᱹᱴᱤᱡ ᱚᱱᱛᱮ ᱵᱟᱹᱠᱤ ᱢᱮᱱᱟᱜ ᱜᱮᱭᱟ᱾ ᱟᱨ ᱱᱚᱜᱼᱚᱭ ᱫᱤᱱ ᱦᱤᱞᱳᱜ ᱞᱚᱦᱚᱫ ᱞᱚᱦᱚᱫ ᱛᱮ, ᱠᱷᱩᱜ ᱢᱟᱸᱫᱟ ᱡᱚᱴᱟᱣ ᱟᱹᱱᱤᱡ ᱠᱟᱱᱟ᱾ ᱦᱮᱸ, ᱫᱤᱱ ᱜᱮ ᱫᱟᱜ ᱫᱟᱭ, ᱫᱤᱱ ᱜᱮ᱾ ᱟᱫᱚ ᱛᱮᱦᱮᱧ ᱜᱮ ᱵᱟᱭ ᱫᱟᱜ ᱠᱟᱫᱟ, ᱵᱟᱭ ᱫᱟᱜ ᱠᱟᱫᱟ ᱢᱟᱱᱮ ᱛᱟᱨᱟᱥᱤᱧ ᱫᱚ ᱫᱟᱜ ᱫᱟᱭ, ᱱᱤᱛᱚᱜ ᱵᱟᱭ ᱫᱟᱜ ᱠᱟᱫᱟ᱾ ᱟᱨ ᱫᱮᱠᱷᱤ ᱢᱚᱴᱟᱢᱩᱴᱤ ᱯᱷᱟᱸᱠᱟᱭ ᱫᱟᱭ ᱛᱚ ᱦᱟᱸᱜ ᱠᱷᱟᱱ᱾ ᱦᱮᱸ, ᱵᱟᱭ ᱯᱷᱟᱸᱠᱟ ᱞᱮᱠᱷᱟᱱ ᱴᱷᱤᱠ ᱴᱷᱟᱠ ᱥᱟᱺᱦᱤᱡ ᱠᱟᱹᱢᱤ ᱠᱚᱦᱚᱸ ᱵᱟᱝ ᱜᱟᱱᱚᱜ ᱠᱟᱱᱟ᱾ ᱟᱨ ᱫᱟᱜ ᱫᱤᱱ ᱠᱟᱱᱟ, ᱫᱟᱜ ᱦᱚᱸ ᱫᱚᱨᱠᱟᱨ ᱠᱟᱱ ᱜᱮᱭᱟ ᱟᱹᱰᱤ ᱦᱚᱲᱟᱜ᱾ ᱢᱟᱱᱮ ᱱᱮᱥ ᱫᱚ ᱡᱮ ᱚᱠᱚᱭᱟᱜ ᱫᱟᱜ ᱫᱚᱨᱠᱟᱨ ᱚᱱᱠᱟ ᱠᱟᱛᱷᱟ ᱫᱚ ᱵᱟᱝ ᱠᱟᱱᱟ, ᱡᱚᱛᱚ ᱦᱚᱲᱟᱜ ᱜᱮ ᱫᱟᱜ ᱫᱚ ᱦᱩᱭ ᱠᱟᱱᱟ᱾ ᱱᱚᱜᱼᱚᱭ ᱡᱮᱢᱚᱱ ᱫᱟᱜ ᱵᱟᱹᱲᱛᱤ ᱪᱟᱞᱟᱣ ᱠᱟᱱᱟ, ᱡᱷᱚᱛᱚ ᱠᱷᱮᱛ ᱨᱮᱜᱮ ᱫᱟᱜ ᱵᱟᱹᱲᱛᱤ ᱠᱟᱱᱟ, ᱟᱨ ᱡᱷᱚᱛᱚ ᱯᱷᱩᱲ ᱜᱤᱰᱤ ᱦᱩᱭᱩᱜ ᱠᱟᱱᱟ, ᱯᱷᱩᱲ ᱜᱤᱰᱤ ᱞᱤᱫᱟᱹᱧ ᱡᱷᱚᱛᱚ ᱜᱮ᱾ ᱟᱫᱚ ᱛᱚᱞ ᱦᱚᱴᱚ ᱠᱟᱜ ᱠᱟᱹᱱᱟᱹᱧ᱾ ᱟᱫᱚ ᱵᱮᱥᱤ ᱜᱷᱟᱹᱲᱤᱡ ᱫᱚ ᱦᱟᱸᱜ ᱠᱷᱟᱱ ᱵᱟᱝ ᱞᱟᱜᱟᱜᱼᱟ ᱥᱤ ᱠᱷᱮᱛ ᱨᱮᱫᱚ᱾ ᱚᱱᱟ ᱯᱳᱭᱞᱳ ᱯᱳᱭᱞᱳ ᱢᱤᱫ ᱫᱷᱟᱣ ᱟᱹᱪᱩᱨ ᱠᱟᱹᱴᱤᱡ ᱥᱚᱢᱚᱭ ᱞᱟᱜᱟᱜᱼᱟ᱾ ᱟᱫᱚ ᱚᱱᱟ ᱯᱳᱭᱞᱳ ᱢᱤᱫ ᱫᱷᱟᱣ ᱟᱹᱪᱩᱨ ᱜᱮ ᱥᱚᱢᱚᱥᱥᱟ᱾ ᱦᱮᱸ, ᱠᱟᱹᱴᱤᱡ ᱤᱭᱟᱹᱜᱼᱟ, ᱠᱟᱸᱯᱟᱜᱼᱟ ᱟᱨᱠᱤ᱾ ᱮᱢᱱᱤ ᱤᱭᱟᱹ ᱠᱷᱮᱛ ᱨᱮ, ᱯᱩᱲᱤᱭᱟᱹ ᱠᱷᱮᱛ ᱨᱮᱫᱚ ᱛᱷᱟᱨ ᱛᱷᱟᱨᱟᱜᱼᱟ᱾ ᱦᱮᱸ, ᱞᱚᱥᱚᱫ ᱠᱷᱮᱛ ᱨᱮᱫᱚ ᱵᱟᱝ ᱛᱷᱟᱨ ᱛᱷᱟᱨᱟᱜᱼᱟ ᱱᱚᱣᱟ ᱫᱚ᱾ ᱟᱫᱚ ᱟᱹᱰᱤ ᱪᱮᱨᱦᱟ ᱜᱮ, ᱵᱟᱠᱷᱟᱱ ᱫᱚ ᱟᱫᱚ ᱚᱱᱮ ᱞᱟᱜᱟᱣ ᱤᱭᱟᱹ ᱠᱚ, KGL ᱯᱷᱟᱞ ᱠᱚ ᱞᱟᱜᱟᱣ ᱞᱟᱹᱜᱤᱫ ᱨᱮᱱᱟᱜ ᱵᱮᱯᱟᱨ ᱢᱮᱱᱟᱜᱼᱟ᱾ ᱮᱭ ᱯᱷᱟᱞ ᱠᱚ, ᱱᱚᱣᱟ ᱫᱚ ᱪᱟᱠᱟ ᱨᱮᱜᱮ ᱯᱷᱟᱞ ᱞᱟᱜᱟᱜᱼᱟ ᱥᱮ᱾ ᱟᱫᱚ ᱚᱱᱮ ᱴᱮᱸᱜᱷᱟᱱ ᱫᱚᱨᱠᱟᱨᱚᱜ ᱠᱟᱱᱟ᱾ ᱴᱮᱸᱜᱷᱟᱱ ᱡᱩᱫᱤ ᱛᱟᱦᱮᱱᱟ, ᱛᱟᱦᱚᱞᱮ ᱚᱱᱟ ᱫᱚ ᱞᱟᱲᱟ ᱨᱮ, ᱤᱭᱟᱹ ᱨᱮ ᱟᱹᱰᱤ ᱪᱮᱦᱨᱟ᱾ ᱚᱱᱟ ᱠᱟᱹᱴᱤᱡ ᱢᱤᱫ ᱫᱷᱟᱨᱮ ᱛᱩᱞ ᱦᱩᱭᱩᱜᱼᱟ, ᱛᱚᱵᱮ ᱤᱭᱟᱹᱜᱼᱟ, ᱦᱩᱭᱩᱜᱼᱟ᱾ ᱟᱫᱚ ᱱᱚᱜᱼᱚᱭ ᱱᱤᱭᱟᱹ ᱦᱚᱸ ᱯᱨᱟᱭ ᱦᱩᱭ ᱥᱟᱹᱛᱚᱜ ᱠᱟᱱᱟ ᱦᱟᱸᱜ ᱠᱷᱟᱱ ᱠᱤᱪᱷᱩ ᱠᱷᱚᱱ᱾ ᱟᱫᱚ ᱫᱷᱟᱨᱮ ᱛᱮ ᱫᱷᱟᱨᱮ ᱛᱮ ᱡᱚᱠᱷᱚᱱ ᱪᱟᱞᱟᱣ ᱦᱩᱭᱩᱜᱼᱟ, ᱩᱱᱫᱚ ᱠᱟᱹᱴᱤᱡ ᱟᱥᱛᱮ ᱧᱚᱜ ᱪᱟᱞᱟᱣ ᱦᱩᱭᱩᱜᱼᱟ᱾ ᱟᱨ ᱡᱮᱞᱮᱧ ᱛᱮ ᱡᱩᱫᱤ ᱪᱟᱞᱟᱣ ᱦᱩᱭᱩᱜᱼᱟ, ᱡᱮᱞᱮᱧ ᱛᱮ ᱞᱟᱹᱭ ᱫᱟᱹᱧ ᱛᱟᱞᱟᱛᱮ, ᱩᱱᱫᱚ ᱴᱷᱤᱠ ᱜᱮᱭᱟ, ᱢᱟᱱᱮ ᱩᱱᱫᱚ ᱡᱳᱨ ᱧᱚᱜ ᱪᱟᱞᱟᱣ ᱜᱟᱱᱚᱜᱼᱟ᱾ ᱟᱫᱚ ᱫᱷᱟᱨᱮ ᱛᱮᱫᱚ ᱠᱟᱹᱴᱤᱡ ᱚᱱᱟ ᱠᱚ ᱫᱷᱟᱨᱮ ᱫᱷᱟᱨᱮ ᱛᱮ ᱵᱷᱟᱜᱮ ᱴᱷᱤᱠ ᱫᱷᱟᱨᱮ ᱫᱷᱟᱨᱮ ᱛᱮ ᱵᱷᱟᱜᱮ ᱴᱷᱤᱠ ᱪᱟᱞᱟᱣ ᱨᱮᱱᱟᱜ ᱫᱚᱨᱠᱟᱨ ᱢᱮᱱᱟᱜᱼᱟ᱾ ᱟᱲᱮ ᱠᱚ ᱵᱟᱝ ᱞᱟ ᱦᱩᱭᱩᱜᱼᱟ᱾ ᱦᱮᱸ, ᱠᱤᱪᱷᱩ ᱠᱤᱪᱷᱩ ᱢᱮᱱᱟᱜᱼᱟ, ᱠᱤᱱᱛᱩ ᱥᱚᱦᱚᱡᱽ ᱜᱮᱭᱟ, ᱟᱲᱮ ᱞᱟᱜ ᱥᱚᱦᱚᱡᱚᱜᱼᱟ᱾ ᱟᱨ ᱤᱭᱟᱹ ᱠᱷᱟᱱ ᱫᱚ ᱵᱟᱝ ᱥᱚᱦᱚᱡᱟ᱾ ᱮᱢᱱᱤ ᱡᱟᱦᱟᱸ ᱴᱨᱟᱠᱴᱟᱨ ᱠᱚ, ᱨᱳᱴᱟᱨ ᱠᱚ ᱡᱟᱦᱟᱸ ᱠᱮᱡᱤ ᱞᱟᱜᱟᱣ ᱛᱟᱦᱮᱱᱟ ᱟᱨ ᱠᱚ ᱥᱤᱭᱟ ᱥᱮ, ᱥᱟᱭᱤᱰ ᱥᱟᱭᱤᱰ ᱛᱮ ᱢᱤᱫ ᱦᱟᱛ ᱠᱟᱛᱮ ᱤᱭᱟᱹ ᱛᱟᱦᱮᱱᱟ, ᱯᱷᱟᱸᱠᱟ ᱛᱟᱦᱮᱱᱟ᱾ ᱚᱱᱟ ᱯᱷᱟᱸᱠᱟ ᱟᱲᱮ, ᱚᱱᱟ ᱡᱟᱦᱟᱸ ᱞᱟᱜ ᱛᱮ ᱡᱟ ᱠᱚᱥᱴᱚ ᱢᱮᱱᱟᱜᱼᱟ, ᱠᱤᱱᱛᱩ ᱱᱚᱰᱮ ᱫᱚ ᱱᱚᱣᱟ ᱫᱚ ᱵᱟᱝ, ᱱᱚᱣᱟ ᱫᱚ ᱥᱩᱫᱷᱩ ᱚᱱᱟ ᱡᱟᱦᱟᱸ ᱫᱷᱟᱨᱮ ᱨᱮᱱᱟᱜ ᱜᱷᱟᱥ ᱛᱮᱫ, ᱚᱱᱟ ᱠᱟᱹᱢᱪᱤ ᱞᱮᱠᱟ ᱜᱮᱫ ᱤᱫᱤ ᱞᱮᱠᱷᱟᱱ ᱜᱮ ᱵᱮᱥ᱾ ᱫᱚᱢᱮ ᱮᱠᱴᱟ ᱫᱚ ᱵᱟᱝ ᱤᱭᱟᱹ ᱦᱩᱭᱩᱜᱼᱟ, ᱵᱟᱝ ᱞᱟᱜᱟᱜᱼᱟ᱾ ᱟᱨ ᱢᱟᱱᱮ ᱤᱭᱟᱹ ᱫᱚ, ᱜᱮᱫ ᱫᱚ, ᱚᱱᱟᱜᱮ ᱦᱟᱸᱜ ᱠᱷᱟᱱ ᱱᱚᱜᱼᱚᱭ ᱯᱨᱟᱭ ᱥᱟᱹᱛ ᱦᱮᱡ ᱮᱱ ᱛᱤᱧᱟᱹ᱾ ᱟᱫᱚ ᱫᱷᱟᱨᱮ ᱛᱮ ᱦᱟᱸᱜ ᱢᱤᱫ ᱫᱷᱟᱣ ᱤᱧ ᱪᱟᱞᱟᱜᱼᱟ᱾ ᱫᱷᱟᱨᱮ ᱛᱤᱧ ᱪᱟᱞᱟᱜ ᱠᱷᱟᱱ ᱜᱮ ᱦᱩᱭᱩᱜᱼᱟ᱾ ᱟᱨ ᱢᱟᱱᱮ ᱥᱤ ᱠᱷᱮᱛ ᱨᱮᱫᱚ ᱵᱮᱥᱤ ᱵᱟᱝ ᱞᱟᱜᱟᱜᱼᱟ, ᱚᱱᱟ ᱡᱟ ᱟᱹᱪᱩᱨ ᱪᱟᱞᱟᱜᱼᱟ ᱟᱨᱠᱤ, ᱚᱱᱟᱜᱮ᱾ ᱱᱚᱜᱼᱚᱭ ᱡᱮᱢᱚᱱ ᱫᱷᱟᱨᱮ ᱛᱮ ᱠᱟᱹᱴᱤᱡ ᱥᱚᱢᱚᱭ ᱦᱟᱛᱟᱣ ᱮᱫᱟ, ᱫᱷᱟᱨᱮ ᱛᱤᱧ ᱟᱹᱪᱩᱨᱟᱜ ᱠᱟᱱᱟ, ᱴᱷᱤᱠ ᱟᱪᱷᱮ᱾ ᱦᱟᱞ ᱛᱮᱫᱚ ᱠᱟᱹᱴᱤᱡ ᱤᱭᱟᱹ ᱴᱷᱮᱞᱟᱣ ᱧᱚᱜ ᱦᱩᱭᱩᱜᱼᱟ᱾ ᱰᱟᱝᱨᱤ ᱱᱟᱦᱮᱞ ᱡᱮᱞᱮᱠᱟ ᱟᱨᱠᱤ, ᱚᱱᱠᱟ ᱜᱮ ᱡᱮᱢᱚᱱ ᱫᱷᱟᱨᱮ ᱛᱮ ᱠᱟᱹᱴᱤᱡ ᱤᱭᱟᱹᱣᱟᱜ ᱦᱩᱭᱩᱜᱼᱟ, ᱴᱷᱮᱞᱟᱣᱟᱜ ᱦᱩᱭᱩᱜᱼᱟ ᱥᱮ, ᱚᱱᱠᱟ ᱜᱮ ᱱᱚᱣᱟ ᱦᱚᱸ ᱤᱭᱟᱹ ᱫᱷᱟᱨᱮ ᱛᱮᱫᱚ ᱴᱷᱮᱞᱟᱣ ᱦᱩᱭᱩᱜᱼᱟ᱾ ᱢᱟᱱᱮ ᱥᱮᱢ, ᱰᱟᱝᱨᱤ ᱱᱟᱦᱮᱞ ᱱᱚᱣᱟ ᱮᱠᱫᱚᱢ ᱥᱮᱢ, ᱠᱤᱱᱛᱩ ᱱᱚᱣᱟ ᱫᱚ ᱛᱟᱞᱟ ᱨᱮᱫᱚ ᱵᱟᱝ ᱤᱭᱟᱹ ᱴᱷᱮᱞᱟ ᱴᱷᱮᱞᱤ ᱦᱩᱭᱩᱜ ᱛᱟᱢᱟ᱾ ᱟᱨ ᱡᱟᱦᱟᱸᱭ ᱦᱚᱭᱛᱳ ᱵᱟᱭ ᱵᱟᱲᱟᱭᱟ, ᱩᱱᱤ ᱫᱚ ᱠᱟᱹᱴᱤᱡ ᱠᱚᱥᱴᱚ ᱜᱮᱭᱟ ᱯᱳᱭᱞᱳ ᱫᱚ᱾ ᱦᱮᱸ, ᱟᱨ ᱫᱷᱚᱨᱚᱱ ᱨᱮ ᱡᱩᱫᱤ ᱥᱤ ᱫᱚᱦᱚ ᱫᱟᱲᱮᱭᱟᱜᱼᱟ, ᱛᱟᱦᱚᱞᱮ ᱟᱹᱰᱤ ᱱᱟᱯᱟᱭᱚᱜᱼᱟ ᱱᱚᱣᱟ ᱫᱚ, ᱴᱷᱤᱠ ᱟᱪᱷᱮ᱾ ᱫᱷᱚᱨᱚᱱ ᱨᱮ ᱡᱩᱫᱤ ᱥᱤ ᱛᱟᱦᱮᱱᱟ, ᱢᱟᱱᱮ ᱯᱳᱭᱞᱳ ᱨᱮ ᱫᱷᱚᱨᱚᱱ ᱨᱮ ᱢᱤᱫ ᱫᱷᱟᱣ ᱥᱤ ᱛᱟᱦᱮᱸᱭᱮᱱᱟ, ᱛᱟᱨᱯᱚᱨᱮ ᱢᱤᱫ ᱫᱷᱟᱣ ᱥᱤ ᱛᱟᱦᱮᱸᱭᱮᱱᱟ ᱛᱟᱞᱟᱨᱮ, ᱟᱨ ᱮᱠᱟᱞ ᱨᱚᱦᱚᱭ ᱥᱚᱢᱚᱭ᱾ ᱦᱮᱸ, ᱟᱹᱰᱤ ᱪᱮᱦᱨᱟ, ᱢᱟᱱᱮ ᱠᱳᱱᱳ ᱜᱷᱟᱥ ᱥᱮᱨᱚᱠᱚᱢ, ᱱᱮᱜᱼᱮ ᱜᱷᱟᱥ ᱢᱟᱱᱮ ᱠᱤᱪᱷᱩ ᱜᱷᱟᱥ ᱦᱟᱨᱟ ᱞᱮᱱᱠᱷᱟᱱ ᱜᱮ ᱢᱤᱫ ᱫᱷᱟᱣ ᱮᱢ ᱥᱤᱭᱮᱫᱟ᱾ ᱟᱨ ᱡᱩᱫᱤ ᱡᱟᱦᱟᱱᱟᱜ ᱟᱵᱟᱫ ᱠᱚ ᱛᱟᱦᱮᱱᱟ, ᱛᱟᱦᱚᱞᱮ ᱴᱷᱤᱠ ᱜᱮᱭᱟ᱾ ᱦᱮᱸ, ᱚᱱᱟ ᱢᱟ ᱥᱤ ᱪᱟᱞᱟᱜ ᱠᱟᱱ ᱜᱮ᱾ ᱟᱨ ᱴᱟᱴᱠᱟ ᱯᱩᱲᱤᱭᱟᱹ ᱠᱷᱮᱛ ᱨᱮᱫᱚ ᱯᱳᱭᱞᱳ ᱛᱮ ᱠᱟᱹᱴᱤᱡ ᱠᱚᱥᱴᱚᱣᱟ, ᱯᱚᱨᱮ ᱛᱮᱫᱚ ᱴᱷᱤᱠ ᱜᱮᱭᱟ᱾ ᱟᱫᱚ ᱠᱚᱥᱴᱚ ᱨᱮᱦᱚᱸ ᱢᱚᱴᱟᱢᱩᱴᱤ ᱪᱮᱦᱨᱟ ᱜᱮ᱾ ᱤᱧ ᱛᱚ ᱱᱮᱥ ᱢᱚᱴᱟᱢᱩᱴᱤ ᱯᱩᱲᱤᱭᱟᱹ ᱠᱷᱮᱛ ᱦᱚᱸᱧ ᱥᱤ ᱠᱮᱫ ᱜᱮᱭᱟ᱾ ᱯᱩᱲᱤᱭᱟᱹ ᱠᱷᱮᱛ ᱦᱚᱸ ᱵᱷᱟᱹᱜᱤ ᱜᱮᱭᱟ᱾ ᱟᱫᱚ ᱯᱳᱭᱞᱳ ᱯᱩᱲᱤᱭᱟᱹ ᱠᱷᱮᱛ ᱫᱚ ᱢᱟᱱᱮ ᱚᱛᱟᱭ ᱦᱩᱭᱩᱜᱼᱟ ᱫᱚᱢᱮ, ᱢᱟᱱᱮ ᱤᱭᱟᱹ ᱪᱟᱞᱟᱜᱼᱟ, ᱩᱱᱟᱹᱜ ᱯᱷᱟᱞ ᱵᱟᱝ ᱵᱚᱞᱚᱜᱼᱟ ᱥᱮ ᱥᱚᱴ ᱠᱚᱨᱮ᱾ ᱟᱫᱚ ᱱᱚᱜᱼᱚᱭ ᱱᱚᱣᱟᱴᱟᱜ ᱦᱚᱸ ᱯᱨᱟᱭ ᱦᱩᱭ ᱥᱟᱹᱛ ᱮᱱᱟ᱾ ᱫᱷᱟᱨᱮ ᱛᱤᱧ ᱪᱟᱞᱟᱣ ᱠᱟᱱᱟ᱾ ᱟᱨ ᱱᱚᱰᱮ ᱟᱨᱚ ᱚᱸᱰᱮ ᱫᱟᱫᱟ ᱦᱚᱲᱮ ᱦᱮᱡ ᱠᱟᱱᱟ, ᱠᱟᱹᱴᱤᱡ ᱞᱤᱧ ᱜᱚᱞᱯᱷᱚᱭᱮᱫᱟ᱾ ᱟᱨ ᱜᱚᱞᱯᱷᱚ ᱦᱩᱭᱮᱱ ᱛᱟᱹᱞᱤᱧᱟ᱾ ᱱᱚᱜᱼᱚᱭ ᱫᱷᱟᱨᱮ ᱛᱮ ᱟᱨ ᱢᱤᱫ ᱫᱷᱟᱣ ᱠᱟᱛᱮᱧ ᱪᱟᱞᱟᱜᱼᱟ᱾ ᱞᱚᱥᱚᱫ ᱫᱚ ᱫᱚᱢᱮ ᱞᱚᱥᱚᱫᱚᱜ ᱠᱟᱱᱟ, ᱠᱤᱱᱛᱩ ᱞᱚᱥᱚᱫ ᱨᱮ ᱛᱟᱲᱟᱢ ᱦᱩᱭᱩᱜ ᱠᱟᱱᱟ ᱢᱟᱨᱟᱝ ᱵᱮᱯᱟᱨ᱾ ᱦᱮᱸ, ᱟᱢ ᱪᱮᱫ ᱞᱮᱠᱟ ᱱᱟᱦᱮᱞᱮᱢ ᱟᱲᱟᱜᱼᱟ, ᱚᱱᱠᱟ ᱜᱮ ᱞᱚᱥᱚᱫᱚᱜᱼᱟ᱾ ᱦᱮᱸ, ᱟᱫᱚ ᱫᱚᱢᱮ ᱞᱚᱥᱚᱫ ᱫᱚ ᱟᱫᱚ ᱰᱩᱵᱩᱡ ᱤᱫᱤᱭᱟ, ᱜᱟᱹᱰᱤ ᱜᱮ ᱰᱩᱵᱩᱡ ᱪᱟᱞᱟᱜᱼᱟ᱾ ᱦᱮᱸ, ᱟᱫᱚ ᱩᱱᱟᱹᱜ ᱞᱚᱥᱚᱫ ᱨᱮᱱᱟᱜ ᱫᱚᱨᱠᱟᱨ ᱵᱟᱹᱱᱩᱜᱼᱟ ᱛᱚ, ᱠᱚᱢ ᱧᱚᱜ ᱞᱚᱥᱚᱫ ᱨᱮᱱᱟᱜ ᱫᱚᱨᱠᱟᱨ᱾ ᱠᱚᱢ ᱜᱮ, ᱛᱤᱱᱟᱹᱜ ᱜᱟᱱ ᱫᱚᱨᱠᱟᱨ ᱵᱟᱥ ᱤᱱᱟᱹᱜ ᱜᱮᱢ ᱞᱚᱥᱚᱫ ᱠᱮᱫᱟ᱾ ᱫᱚᱢᱮ ᱞᱚᱥᱚᱫ ᱠᱟᱛᱮ ᱦᱚᱸ ᱞᱟᱵᱷ ᱵᱟᱹᱱᱩᱜᱼᱟ᱾ ᱟᱨ ᱱᱚᱜᱼᱚᱭ ᱱᱚᱣᱟ ᱦᱚᱸ ᱯᱨᱟᱭ ᱦᱩᱭ ᱥᱟᱹᱛ ᱮᱱᱟ᱾ ᱱᱤᱭᱟᱹ ᱦᱩᱭ ᱞᱮᱠᱷᱟᱱ ᱜᱮ ᱪᱮᱛᱟᱱ ᱨᱮ ᱦᱟᱸᱜ ᱤᱧ ᱤᱫᱤᱭᱟ ᱦᱟᱸᱜ ᱠᱷᱟᱱ᱾ ᱪᱮᱛᱟᱱ ᱨᱮᱱᱟᱜ ᱚᱱᱟᱴᱟᱜ ᱢᱤᱫᱴᱟᱝ, ᱚᱱᱟ ᱠᱷᱟᱱ ᱜᱮ᱾ ᱯᱩᱱᱭᱟ ᱠᱷᱮᱛ ᱢᱮᱱᱟᱜᱼᱟ ᱱᱚᱰᱮ᱾ ᱟᱨ ᱛᱚᱞᱟ ᱠᱷᱮᱛ ᱵᱟᱫ, ᱛᱚᱞᱟ ᱫᱚ ᱛᱚᱞᱟ ᱠᱷᱮᱛ, ᱛᱚᱞᱟ ᱠᱚ ᱵᱟᱝ ᱴᱟᱱᱟᱣ ᱞᱮᱠᱷᱟᱱ ᱫᱚ ᱦᱟᱸᱜ ᱠᱷᱟᱱ ᱵᱟᱝ ᱥᱤᱜ ᱠᱟᱱᱟ᱾ ᱟᱨ ᱱᱚᱜᱼᱚᱭ ᱯᱮ ᱧᱮᱞ ᱮᱫᱟ, ᱱᱚᱜᱼᱚ ᱱᱚᱝᱠᱟ ᱫᱷᱟᱨᱮ ᱛᱮᱫᱚ ᱠᱟᱹᱴᱤᱡ ᱴᱷᱮᱞᱟᱣᱟᱜ ᱦᱩᱭᱩᱜᱼᱟ, ᱤᱱᱟᱹᱠᱷᱟᱱ ᱫᱷᱟᱨᱮ ᱛᱮ ᱚᱱᱠᱟ ᱤᱭᱟᱹᱜᱼᱟ, ᱤᱭᱟᱹ ᱪᱟᱞᱟᱜᱼᱟ ᱟᱨᱠᱤ᱾ ᱟᱨ ᱥᱮᱬᱟ ᱴᱨᱟᱠᱴᱟᱨ ᱫᱚ, ᱚᱱᱟ ᱨᱳᱴᱟᱨ ᱫᱚ ᱫᱚᱢᱮ ᱫᱷᱟᱨᱮ ᱛᱮ ᱵᱟᱝ ᱪᱟᱞᱟᱜᱼᱟ᱾ ᱦᱮᱸ, ᱡᱩᱫᱤ ᱥᱟᱭᱤᱰ ᱨᱮ ᱪᱟᱠᱟ ᱠᱚ ᱴᱷᱤᱠ ᱴᱷᱟᱠ ᱵᱟᱭ ᱟᱹᱪᱩᱨ ᱞᱮᱫᱟ, ᱛᱟᱦᱚᱞᱮ ᱟᱨ ᱫᱚᱢᱮ ᱟᱲᱮ ᱞᱟᱜ ᱦᱩᱭᱩᱜ ᱛᱟᱢᱟ᱾ ᱟᱫᱚ ᱱᱚᱣᱟ ᱫᱚ ᱟᱲᱮ ᱞᱟᱜ ᱫᱚ ᱢᱤᱫ ᱫᱤᱱ ᱨᱮ ᱟᱹᱰᱤ ᱩᱛᱟᱹᱨᱮᱢ ᱞᱟᱜᱟ᱾ ᱦᱮᱸ, ᱢᱤᱫ ᱫᱤᱱ ᱨᱮ ᱢᱤᱫᱴᱟᱝ ᱵᱟᱹᱭᱦᱟᱹᱲᱮᱢ ᱞᱟᱜ ᱪᱟᱵᱟ ᱠᱟᱛᱮ ᱟᱹᱰᱤ ᱵᱮᱲᱟ ᱵᱮᱲᱤ ᱨᱮ ᱚᱲᱟᱜ ᱦᱮᱡ ᱠᱟᱛᱮ ᱮᱢ ᱟᱨᱟᱢᱟ᱾ ᱟᱨ ᱦᱟᱱᱟ ᱫᱚ ᱢᱤᱫᱴᱟᱝ ᱠᱷᱮᱛ ᱜᱮ ᱞᱟᱜ ᱛᱮᱜᱮᱢ ᱞᱟᱸᱜᱟ ᱪᱟᱵᱟ ᱠᱚᱜᱼᱟ᱾ ᱱᱚᱜᱼᱚ ᱱᱚᱣᱟ ᱫᱚ ᱱᱚᱣᱟ ᱢᱤᱫᱴᱟᱝ ᱥᱩᱵᱤᱫᱷᱟ᱾ ᱛᱟ ᱵᱚᱞᱛᱮ ᱫᱚᱢᱮ ᱥᱩᱵᱤᱫᱷᱟ ᱫᱚ ᱵᱟᱹᱱᱩᱜᱼᱟ᱾ ᱚᱱᱟ ᱫᱚ ᱯᱮᱴᱨᱳᱞ ᱤᱧᱡᱤᱱ ᱠᱟᱱᱟ᱾ ᱦᱚᱭᱛᱳ ᱢᱚᱱᱮ ᱦᱚᱭ ᱛᱚ ᱜᱷᱚᱱᱴᱟ ᱨᱮ 1 ᱞᱤᱴᱟᱨ ᱥᱮ 1200 ᱥᱩᱱᱩᱢᱮ ᱡᱚᱢ ᱮᱫᱟ ᱞᱚᱥᱚᱫ ᱨᱮ, ᱨᱚᱦᱚᱲ ᱨᱮᱫᱚ ᱠᱚᱢ ᱜᱮ ᱡᱚᱢᱟᱭ᱾ ᱟᱫᱚ ᱞᱚᱥᱚᱫ ᱨᱮ ᱤᱧ ᱦᱚᱸ ᱟᱹᱣᱨᱤᱧ ᱪᱮᱠᱟ ᱡᱮ ᱛᱤᱱᱟᱹᱜ ᱜᱟᱱᱮ ᱡᱚᱢ ᱮᱫᱟ᱾ ᱠᱷᱟᱹᱲᱟ ᱪᱟᱞᱟᱣ, ᱠᱷᱟᱹᱲᱟ ᱪᱟᱞᱟᱣ᱾ ᱠᱟᱹᱢᱤ ᱴᱟᱭᱤᱢ ᱨᱮ ᱦᱩᱭᱩᱜ ᱠᱟᱱᱟ ᱳᱭ ᱦᱚᱸ᱾ ᱛᱟᱨᱯᱚᱨᱮ ᱥᱩᱵᱤᱫᱷᱟ ᱡᱮ ᱴᱨᱟᱠᱴᱟᱨ ᱛᱮᱠᱷᱟᱱ ᱫᱚ ᱞᱟᱦᱟ ᱛᱮᱢ ᱥᱤ ᱦᱚᱪᱚ ᱠᱟᱜᱼᱟ, ᱛᱤᱥ ᱪᱚᱢ ᱨᱚᱦᱚᱭᱟ, ᱟᱨᱚ ᱨᱚᱦᱚᱲ ᱦᱟᱛᱟᱲᱚᱜᱼᱟ ᱨᱚᱦᱚᱭ ᱦᱤᱞᱳᱜ ᱛᱮᱫᱚ᱾ ᱱᱚᱣᱟ ᱫᱚ ᱥᱚᱸᱜᱮ ᱥᱚᱸᱜᱮ ᱚᱲᱟᱜ ᱦᱚᱲ ᱟᱛᱮᱫ ᱜᱮ ᱨᱚᱦᱚᱭ ᱦᱩᱭᱱᱟ, ᱵᱟᱥ ᱡᱟᱦᱟᱸ ᱛᱤᱱᱟᱹᱜ ᱜᱮ ᱥᱤ ᱦᱩᱭᱱᱟ᱾ ᱟᱞᱮ ᱱᱚᱣᱟ ᱠᱚᱨᱮ ᱫᱚ ᱱᱮᱛᱟᱨ ᱫᱚ ᱚᱲᱟᱜ ᱚᱲᱟᱜ ᱠᱚ ᱦᱟᱛᱟᱣ ᱠᱟᱫᱟ ᱯᱨᱟᱭ ᱜᱮ᱾ ᱦᱮᱸ, ᱦᱟᱹᱱᱤ ᱱᱟᱹᱭᱟᱜ ᱧᱮᱞ ᱧᱮᱞ ᱛᱮ ᱟᱞᱮ ᱦᱚᱸᱞᱮ ᱦᱟᱛᱟᱣ ᱠᱟᱫᱟ, ᱚᱱᱠᱟ ᱜᱮ ᱟᱞᱮ ᱠᱚᱣᱟᱜ ᱧᱮᱞ ᱛᱮᱦᱚᱸ ᱟᱨᱚ ᱢᱤᱫ ᱵᱟᱨ ᱦᱚᱲ ᱠᱚ ᱦᱟᱛᱟᱣ ᱮᱫᱟ᱾ ᱯᱳᱭᱞᱳ ᱫᱚ ᱠᱟᱹᱴᱤᱡ ᱠᱚᱥᱴᱚ ᱜᱮᱭᱟ, ᱠᱤᱱᱛᱩ ᱢᱤᱫ ᱫᱷᱟᱣ ᱱᱚᱣᱟ ᱜᱟᱹᱰᱤ ᱨᱮᱱᱟᱜ ᱤᱭᱟᱹ ᱟᱨᱠᱤ ᱵᱩᱡᱽ ᱞᱮᱠᱷᱟᱱ, ᱤᱭᱟᱹ ᱛᱮᱫ ᱟᱨᱠᱤ ᱥᱩᱵᱤᱫᱷᱟ ᱛᱮᱫ ᱡᱮ ᱪᱮᱫ ᱞᱮᱠᱟ, ᱚᱠᱟ ᱴᱷᱮᱱ ᱪᱮᱫ ᱞᱮᱠᱟ ᱪᱟᱞᱟᱣ ᱞᱮᱠᱷᱟᱱ ᱡᱩᱛᱩᱜ ᱠᱟᱱᱟ, ᱚᱠᱟ ᱴᱷᱮᱱ ᱪᱮᱫ ᱞᱮᱠᱟ ᱵᱟᱝ ᱪᱟᱞᱟᱣ ᱞᱮᱠᱷᱟᱱ ᱡᱩᱛᱩᱜ ᱠᱟᱱᱟ, ᱦᱮᱸ ᱥᱮ? ᱚᱱᱟ ᱱᱚᱣᱟ ᱵᱩᱡᱽ ᱛᱮᱜᱮ ᱢᱚᱴᱟᱢᱩᱴᱤ 2-3 ᱢᱟᱥ ᱫᱚ ᱞᱟᱜᱟᱜᱼᱟ ᱟᱨᱠᱤ᱾ 2-3 ᱢᱟᱥ ᱠᱤ, ᱢᱟᱱᱮ ᱢᱚᱴᱟᱢᱩᱴᱤ 10-15 ᱜᱷᱚᱱᱴᱟ ᱫᱚ ᱪᱟᱞᱟᱣ ᱦᱩᱭᱩᱜ ᱛᱟᱢᱟ, ᱛᱚᱵᱮᱢ ᱵᱩᱡᱽ ᱫᱟᱲᱮᱭᱟᱜᱼᱟ ᱡᱮ ᱱᱚᱣᱟ ᱨᱮᱱᱟᱜ ᱥᱩᱵᱤᱫᱷᱟ᱾ ᱢᱟᱱᱮ ᱥᱩᱵᱤᱫᱷᱟ ᱵᱚᱞᱛᱮ ᱪᱮᱫ, ᱜᱷᱩᱴᱩ ᱨᱮ ᱚᱠᱟ ᱞᱮᱠᱟ, ᱮᱭ ᱵᱟᱹᱛᱟᱹᱲᱤ ᱦᱟᱥᱟ ᱨᱮ ᱚᱠᱟ ᱞᱮᱠᱟ, ᱞᱚᱥᱚᱫ ᱦᱟᱥᱟ ᱨᱮ ᱚᱠᱟ ᱞᱮᱠᱟ, ᱛᱤᱱᱟᱹᱜ ᱞᱚᱥᱚᱫ ᱦᱟᱥᱟ ᱨᱮ ᱚᱠᱟ ᱞᱮᱠᱟ, ᱜᱷᱟᱥ ᱠᱚ ᱪᱮᱫ ᱞᱮᱠᱟ ᱵᱮᱫᱷᱟᱜ ᱠᱟᱱᱟ, ᱵᱟᱝ ᱵᱮᱫᱷᱟᱜ ᱠᱟᱱᱟ, ᱛᱤᱱᱟᱹᱜ ᱜᱟᱱ ᱜᱷᱟᱥ ᱵᱮᱫᱷᱟᱣ ᱞᱮᱱᱠᱷᱟᱱ ᱱᱚᱣᱟ ᱫᱚ ᱜᱷᱟᱥ ᱪᱷᱟᱲᱟᱣ ᱨᱮᱱᱟᱜ ᱵᱮᱯᱟᱨ ᱦᱚᱸ ᱢᱮᱱᱟᱜᱼᱟ, ᱴᱷᱤᱠ ᱟᱪᱷᱮ᱾ ᱟᱫᱚ ᱞᱟᱦᱟᱛᱮ ᱥᱤ ᱛᱟᱦᱮᱸ ᱞᱮᱱᱟ, ᱥᱤ ᱠᱷᱮᱛ ᱨᱮᱫᱚ ᱩᱱᱟᱹᱜ ᱵᱟᱝ ᱵᱮᱫᱷᱟᱜ ᱜᱮᱭᱟ ᱟᱨᱠᱤ, ᱜᱷᱟᱥ ᱵᱟᱝ ᱛᱟᱦᱮᱱᱟ ᱛᱚ ᱫᱚᱢᱮ ᱫᱚ, ᱚᱱᱟ ᱫᱚ ᱴᱷᱤᱠ ᱜᱮᱭᱟ᱾ ᱟᱨ ᱮᱢᱱᱤ ᱯᱩᱲᱤᱭᱟᱹ ᱠᱷᱮᱛ ᱨᱮ ᱡᱟᱦᱟᱸ ᱠᱚᱨᱮ ᱡᱮᱞᱮᱧ ᱡᱮᱞᱮᱧ ᱜᱷᱟᱥ ᱛᱟᱦᱮᱱᱟ, ᱚᱸᱰᱮ ᱫᱚ ᱵᱮᱥ ᱵᱮᱫᱷᱟᱜ ᱜᱮᱭᱟ ᱫᱚᱢᱮ᱾ ᱟᱫᱚ ᱫᱟᱛᱨᱚᱢ ᱠᱚ ᱤᱫᱤ ᱛᱚᱨᱟ ᱦᱩᱭᱩᱜᱼᱟ, ᱟᱨ ᱵᱟᱠᱷᱟᱱ ᱡᱩᱫᱤ ᱟᱨᱚ ᱥᱩᱵᱤᱫᱷᱟ, ᱤᱧ ᱫᱚ ᱫᱟᱛᱨᱚᱢ ᱠᱚᱫᱚ ᱵᱟᱹᱧ ᱤᱫᱤ ᱜᱮᱭᱟ᱾ ᱤᱧ ᱫᱚ ᱰᱟᱭᱨᱮᱠᱴ ᱯᱷᱟᱞ ᱤᱧ ᱞᱟᱲᱟ ᱞᱮᱠᱷᱟᱱ ᱜᱮ ᱚᱸᱰᱮ ᱡᱟᱦᱟᱸ ᱜᱷᱟᱥ ᱤᱭᱟᱹ ᱞᱟᱴᱷᱟᱜᱼᱟ, ᱵᱮᱫᱷᱟᱜᱼᱟ, ᱚᱱᱟᱜᱮ ᱪᱷᱟᱲᱟᱜ, ᱚᱸᱰᱮ ᱟᱹᱰᱤ ᱪᱮᱦᱨᱟ ᱪᱷᱟᱲᱟᱜᱼᱟ ᱟᱨᱠᱤ᱾ ᱚᱱᱟ ᱫᱚ ᱚᱸᱰᱮ ᱡᱟᱦᱟᱸ ᱚᱭᱮᱞ ᱥᱤᱞ ᱛᱮᱫ ᱛᱟᱦᱮᱱ ᱠᱟᱱᱟ, ᱚᱱᱟ ᱚᱱᱮ ᱠᱷᱟᱱ ᱵᱟᱝ, ᱵᱟᱭ ᱚᱥᱩᱵᱤᱫᱷᱟᱭᱟ ᱟᱨᱠᱤ, ᱚᱱᱟ ᱪᱷᱟᱲᱟᱣ ᱞᱮᱠᱷᱟᱱ᱾ ᱟᱫᱚ ᱵᱟᱹᱧ ᱪᱷᱟᱲᱟᱣ ᱜᱮᱭᱟ ᱤᱧ ᱫᱚ, ᱥᱤ ᱯᱩᱨᱟᱹᱣ ᱠᱟᱛᱮ ᱮᱠᱟᱞᱤᱧ ᱪᱷᱟᱲᱟᱣᱟ᱾ ᱟᱨ ᱮᱢᱱᱤ ᱨᱚᱦᱚᱲ ᱥᱚᱢᱚᱭ ᱤᱭᱟᱹᱜ ᱠᱟᱱ ᱛᱟᱦᱮᱱᱟ, ᱵᱮᱫᱷᱟᱜ ᱠᱟᱱ ᱛᱟᱦᱮᱱᱟ, ᱟᱫᱚ ᱤᱭᱟᱹ ᱛᱮᱜᱮ, ᱯᱷᱟᱞ ᱛᱮᱜᱮᱧ ᱞᱟᱲᱟ ᱞᱮᱠᱷᱟᱱ ᱜᱮ ᱟᱹᱰᱤ ᱪᱮᱦᱨᱟ ᱤᱭᱟᱹᱜᱼᱟ᱾ ᱦᱮᱸ, ᱟᱫᱚ ᱤᱱᱟᱹ ᱠᱷᱟᱱ ᱫᱚ ᱮᱴᱟᱜ ᱠᱤᱪᱷᱩᱱᱟᱜ ᱜᱷᱟᱥ ᱜᱮ ᱵᱟᱝ ᱪᱷᱟᱲᱟᱣ ᱦᱩᱭᱩᱜ ᱛᱟᱢᱟ, ᱟᱡ ᱛᱮᱜᱮ ᱪᱷᱟᱲᱟᱜᱼᱟ ᱟᱹᱰᱤ ᱪᱮᱦᱨᱟ ᱯᱷᱟᱞ ᱪᱷᱟᱲᱟᱣ ᱞᱮᱠᱷᱟᱱ ᱜᱮ᱾ ᱟᱨ ᱱᱚᱜᱼᱚᱭ ᱱᱚᱣᱟ ᱦᱚᱸ ᱦᱩᱭ ᱥᱟᱹᱛ ᱮᱱᱟ, ᱟᱨ ᱢᱤᱫᱴᱟᱝ ᱢᱮᱱᱟᱜ ᱛᱤᱧᱟᱹ ᱚᱸᱰᱮ, ᱚᱱᱟ ᱠᱷᱟᱱ ᱜᱮ ᱦᱩᱭᱱᱟ᱾ ᱱᱤᱭᱟᱹ ᱫᱷᱟᱣ ᱛᱤᱧ ᱟᱹᱪᱩᱨ ᱞᱮᱜᱮ᱾ ᱟᱫᱚ ᱚᱸᱰᱮ ᱢᱤᱫᱴᱟᱝ ᱤᱭᱟᱹ ᱡᱩᱛᱟ ᱦᱩᱭᱩᱜ ᱛᱤᱧᱟᱹ, ᱡᱮᱢᱚᱱ ᱚᱨ ᱠᱚᱜ ᱢᱟ ᱚᱸᱰᱮ ᱛᱟᱞᱟᱨᱮ, ᱛᱟᱞᱟᱨᱮ ᱢᱤᱫᱴᱟᱝ ᱰᱟᱝ ᱢᱤᱫᱴᱟᱝ ᱤᱧ ᱵᱮᱱᱟᱣ ᱦᱚᱪᱚ ᱠᱚᱣᱟ᱾ ᱦᱮᱸ, ᱮᱢᱱᱤ ᱞᱚᱥᱚᱫ ᱨᱮ ᱛᱤᱱᱟᱹᱜ ᱮᱢ ᱛᱟᱲᱟᱢᱟ, ᱱᱚᱣᱟ ᱫᱚ ᱞᱟᱸᱜᱟ ᱟᱹᱱᱤᱡ ᱠᱟᱱᱟ᱾ ᱦᱮᱸ, ᱚᱨ ᱠᱚᱜ ᱦᱩᱭᱩᱜᱼᱟ, ᱟᱫᱚ ᱟᱡ ᱛᱮᱜᱮ ᱚᱨ ᱤᱫᱤ ᱢᱮᱭᱟ᱾ ᱥᱚᱡᱷᱮ ᱠᱷᱮᱛ ᱨᱮᱫᱚᱢ ᱚᱨ ᱪᱟᱞᱟᱜᱼᱟ, ᱟᱨ ᱚᱱᱠᱟ ᱦᱩᱰᱤᱧ ᱦᱩᱰᱤᱧ ᱠᱷᱮᱛ ᱨᱮᱫᱚ ᱵᱟᱝ ᱚᱨ ᱟᱹᱱᱤᱡᱼᱟ᱾ ᱚᱱᱟᱜᱮ ᱱᱚᱣᱟᱴᱟᱜ ᱦᱩᱭᱱᱟ᱾ ᱟᱫᱚᱧ ᱨᱟᱠᱟᱵᱟ ᱟᱥᱛᱮ ᱟᱥᱛᱮ᱾ ᱞᱟᱦᱟ ᱨᱮᱜᱮ, ᱦᱮᱞᱳ᱾ ᱟᱨ ᱱᱚᱜᱼᱚᱭ ᱱᱚᱣᱟ ᱦᱩᱭᱱᱟ᱾ ᱱᱤᱭᱟᱹ ᱨᱟᱠᱟᱵ, ᱱᱤᱭᱟᱹ ᱫᱷᱟᱣ ᱤᱧ ᱟᱹᱪᱩᱨ ᱞᱮᱠᱷᱟᱱ ᱜᱮ ᱟᱫᱚᱧ ᱨᱟᱠᱟᱵᱟ᱾ ᱟᱨ ᱪᱮᱛᱟᱱ ᱨᱮ ᱢᱤᱫᱴᱟᱝ ᱢᱮᱱᱟᱜᱼᱟ, ᱤᱱᱟᱹ ᱠᱷᱟᱱ ᱜᱮ ᱵᱟᱥ ᱦᱩᱭᱱᱟ᱾ ᱦᱮᱸ, ᱥᱚᱢᱚᱭ ᱫᱚ ᱚᱱᱟ ᱫᱷᱟᱨᱮ ᱛᱮ ᱟᱹᱪᱩᱨ ᱛᱮ ᱠᱟᱹᱴᱤᱡ ᱥᱚᱢᱚᱭ ᱞᱟᱜᱟᱜᱼᱟ ᱱᱚᱣᱟ ᱫᱚ, ᱵᱟᱠᱷᱟᱱ ᱫᱚ ᱛᱟᱞᱟ ᱨᱮᱫᱚ ᱚᱱᱠᱟ ᱠᱳᱱᱳ ᱥᱚᱢᱚᱭ ᱫᱚ ᱵᱟᱝ ᱞᱟᱜᱟᱜᱼᱟ᱾ ᱛᱚ ᱴᱷᱤᱠ ᱜᱮᱭᱟ᱾ ᱦᱮᱞᱳ ᱜᱟᱛᱮ ᱠᱚ, ᱱᱚᱜᱼᱚᱭ ᱯᱮ ᱧᱮᱞ ᱮᱫᱟ, ᱥᱤ ᱥᱟᱹᱛ ᱦᱩᱭᱱᱟ᱾ ᱟᱨ ᱥᱤ ᱥᱟᱹᱛ ᱠᱟᱛᱮ ᱱᱚᱜᱼᱚᱭ ᱚᱲᱟᱜ ᱤᱧ ᱪᱟᱞᱟᱜ ᱠᱟᱱᱟ᱾ ᱟᱫᱚ ᱢᱚᱴᱟᱢᱩᱴᱤ ᱵᱷᱟᱜᱤ ᱜᱮ ᱥᱤ ᱫᱚ ᱥᱤᱜ ᱠᱟᱱᱟ, ᱦᱮᱸ ᱥᱮ᱾ ᱠᱟᱹᱴᱤᱡ ᱟᱬᱜᱚᱢ ᱠᱚ ᱫᱚᱨᱠᱟᱨ ᱠᱷᱟᱱ ᱠᱟᱹᱴᱤᱡ ᱚᱥᱩᱵᱤᱫᱷᱟᱜ ᱠᱟᱱᱟ ᱱᱤᱛᱚᱜ ᱯᱳᱭᱞᱳ ᱯᱳᱭᱞᱳ᱾ ᱟᱥᱚᱞ ᱟᱬᱜᱚᱢ ᱵᱮᱱᱟᱣ ᱨᱮᱱᱟᱜ ᱴᱟᱭᱤᱢ ᱵᱟᱹᱱᱩᱜᱼᱟ, ᱱᱚᱣᱟ ᱨᱮᱱᱟᱜ ᱡᱟᱦᱟᱸ, ᱱᱚᱣᱟ ᱨᱮᱱᱟᱜ ᱰᱤᱡᱟᱭᱤᱱ ᱛᱮᱫ ᱦᱩᱭᱩᱜᱼᱟ, ᱚᱱᱟ ᱵᱟᱠᱷᱟᱱ ᱫᱚ ᱥᱤ ᱫᱚ ᱟᱹᱰᱤ ᱪᱮᱦᱨᱟ ᱥᱤᱜ ᱠᱟᱱᱟ᱾ ᱟᱨ ᱚᱱᱟ ᱠᱚᱨᱮ ᱠᱚ ᱨᱚᱦᱚᱭ ᱠᱟᱫᱟ, ᱦᱮᱸ ᱥᱮ᱾ ᱟᱨ ᱴᱷᱤᱠ ᱜᱮᱭᱟ, ᱱᱚᱜᱼᱚᱭ ᱪᱟᱥ ᱠᱟᱹᱢᱤ ᱨᱮ ᱫᱷᱩᱨᱟᱹᱣ ᱦᱩᱭ ᱠᱟᱱᱟ, ᱚᱱᱟ ᱦᱚᱛᱮᱡ ᱛᱮ ᱢᱟᱱᱮ ᱵᱷᱤᱰᱤᱭᱳ ᱟᱯᱰᱮᱴ ᱵᱟᱝ ᱦᱤᱡᱩᱜ ᱠᱟᱱᱟ, ᱟᱨ ᱵᱷᱤᱰᱤᱭᱳ ᱟᱲᱟᱜ ᱨᱮᱱᱟᱜ ᱴᱟᱭᱤᱢ ᱵᱟᱝ ᱧᱟᱢᱚᱜ ᱠᱟᱱᱟ, ᱦᱮᱸ ᱥᱮ᱾ ᱟᱨ 2-3 ᱫᱤᱱ ᱠᱷᱟᱱ ᱜᱮ ᱟᱫᱚ ᱢᱚᱴᱟᱢᱩᱴᱤ ᱥᱟᱹᱛᱟᱹᱜᱼᱟ ᱨᱚᱦᱚᱭ ᱫᱚ᱾ ᱟᱨ 2-3 ᱫᱤᱱ ᱦᱩᱭ ᱞᱮᱱᱠᱷᱟᱱ ᱜᱮ, ᱥᱟᱹᱛ ᱞᱮᱱᱠᱷᱟᱱ ᱜᱮ ᱟᱫᱚ ᱠᱚᱱᱴᱤᱱᱤᱭᱩ ᱵᱷᱤᱰᱤᱭᱳ ᱠᱚ ᱧᱟᱢᱚᱜᱼᱟ᱾ ᱛᱚ ᱥᱟᱱᱟᱢ ᱠᱚ ᱥᱚᱸᱜᱮ ᱨᱮ ᱛᱟᱦᱮᱱ ᱛᱟᱵᱚᱱ ᱯᱮ᱾ ᱴᱷᱤᱠ ᱜᱮᱭᱟ, ᱵᱟᱭ ᱵᱟᱭ᱾